নমস্কার। আজকে ঝাড়গ্রাম ডিআই অফিসে যে ঘেরাও কর্মসূচি ছিল, সেই কর্মসূচি এখন রাত পর্যন্ত চলছিল। এখন আপনারা ডিআই অফিস থেকে বেরিয়েছেন, কি আশ্বাস পেলেন অফিসে? নমস্কার। আমরা আজকে 10টা থেকে এখন প্রায় 10টা বাজতে যাচ্ছে। ডিএম, ডিআই অফিসের ভেতরে ডিআই সাহেবের সাথে অনেকক্ষণ আলোচনা, মিটিংয়ের পর ডিআই সাহেব শেষ পর্যন্ত আমাদের কাছে সাঁওতালি মাধ্যম শিক্ষা বিষয়ে যে শিক্ষক নিয়োগ সংক্রান্ত ডিমান্ড নিয়ে যে আমরা এসেছিলাম, এটার একটা আশু সমাধানের জন্য উনি আমাদের কাছে 15 দিন সময় চেয়েছেন। উনি বলেছেন 15 দিনের মধ্যে শিক্ষক নিয়োগ হবে। আর আমরা যেহেতু এতদিন ধরে ওয়েট করেছি, সমস্যা অনেক কিছুই আছে সাঁওতালি মিডিয়ামে, তবু আমরা ডিআই সাহেবের কথা আজকে শুনেছি এবং 15 দিনের মধ্যে শিক্ষক নিয়োগের কথা রিটিন যেহেতু উনি আমাদেরকে দিয়েছেন, নির্দিষ্ট কর্তৃপক্ষের সাথে আলোচনা করে উনি ওটা করবেন এবং সেই কারণেই আজকে আমাদের যে আন্দোলন এখানে ডিআই অফিসে গেছে, এটা আজকে আমরা তুলে নিচ্ছি। কিন্তু 15 দিন উনি যে সময় চেয়েছেন প্রসেসের জন্য, সেই 15 দিনের মধ্যে ডিআই যদি শিক্ষক নিয়োগ না করতে পারেন, বিষয়ভিত্তিক শিক্ষক, তাহলে 16 দিনের মাথায় আমরা কিন্তু বৃহত্তর শক্তি, বৃহত্তর সংগ্রামে আমরা নামতে বাধ্য হব। আজকে শুধু দরবশিলা স্কুলের সমস্যা সমাধান নিয়ে কথাবার্তা হলো, না টোটালি ঝাড়গ্রাম জেলার সাঁওতালি মিডিয়াম? আমাদের 1 নম্বর দাবি, যেহেতু দর্পশিলা মডেল ইন্টিগ্রেটেড বিদ্যালয়ের যে অভিভাবক আছেন, ওনারা আমাদের সাথে মিটিং করে যেহেতু আমাদেরকে এই আন্দোলনের কথা বলেছিলেন, শিক্ষক নিয়োগের কথা বলেছিলেন, সেই কারণে আমরা 1 নম্বর ডিমান্ড কিন্তু আজকে দর্পশিলা স্কুলের অবশ্যই রেখেছিলাম, কিন্তু তার সাথে আমাদের চারটা ডিমান্ড আবার আছে। ঝাড়গ্রাম জেলার মধ্যে যে সাঁওতালি মিডিয়াম স্কুলগুলো চলছে আন্ডার জুরিসডিকশন ডিআই ঝাড়গ্রাম, তো সেই সমস্ত সাঁওতালি মাধ্যমের স্কুলগুলোতে যে যে সমস্যা আছে টিচার নিয়োগ সংক্রান্ত, সেই সমস্ত নিয়োগ সংক্রান্ত সমস্যা সমাধান না হলে আমরা কিন্তু এটার জন্যও আমরা আন্দোলন করব। এই আন্দোলনের আজকে যে ডিমান্ড আছে, উনি সমস্ত ডিমান্ড উনি পড়ে দেখেছেন এবং নির্দিষ্ট দপ্তরকে উনি পাঠিয়েওছেন। সেই কপিগুলো উনি আমাদের পাঠাবেন বলেছেন। এই কারণে আমরা আন্দোলন করতে এসেছি দর্পশিলা সহ ঝাড়গ্রাম জেলার যতগুলো সাঁওতালি মাধ্যম স্কুল আছে, সমস্ত স্কুলের সমস্যা সমাধানের জন্য। কি বার্তা দেবেন সর্বজনের জন্য? সর্বজনকে এটাই বার্তা দিব, কারণ সাঁওতালি মাধ্যম শিক্ষা যেভাবে চলছে, এভাবে চলতে দেওয়া চলবে না। আন্দোলনের মাধ্যমে আমরা আমাদের যে নির্দিষ্ট শিক্ষার অধিকার আইনে যে অধিকার আছে, সেই অধিকারটাকে ছিনিয়ে নিতে হবে। সরকার কখনো চাইছেন না যে সহজে আমাদের অধিকারটা দিয়ে দেবেন। আমরা তো সব কিছুই দেখছি, হোস্টেলে উনি ফান্ড দিয়েছেন, হোস্টেলে থাকার জন্য উনি টাকা দিচ্ছেন, কিন্তু ওটা সেই বছরের শেষে দিচ্ছেন। 1000 টাকা, মানে 12,000, 10,000 টাকা জমা দিয়ে হোস্টেলে ছেলে মেয়েদের থাকতে হয়। তাছাড়া স্কুলে সাইকেল দেওয়া হচ্ছে, কন্যাশ্রী দেওয়া হচ্ছে, তৎসহ আবার এটাও দেওয়া হচ্ছে, কলা দেওয়া হচ্ছে, আপেল দেওয়া হচ্ছে, বিভিন্ন মানে ওদের পুষ্টির জন্য দেওয়া হচ্ছে। কিন্তু আমরা চাইছি এগুলো তো অবশ্যই দেন, ওটা আমাদের অসুবিধা নেই, কিন্তু শিক্ষক নিয়োগ সংক্রান্ত সমস্যা সারা ঝাড়গ্রাম জেলা কেন, সারা জঙ্গলমহলে এই অবস্থা কিন্তু জটিল পরিস্থিতি হয়ে আছে। সেই কারণে আমরা জনগণকে বার্তা দিতে চাই, এই আন্দোলন জিইয়ে রাখতে হবে। আন্দোলনের মাধ্যমেই কিন্তু সরকারের সদিচ্ছাকে সরকারকে জাগাতে হবে, নাহলে এই সরকার কিন্তু নিজের থেকে টিচার নিয়োগ করবে না। আপনার নাম? আমার নাম হচ্ছে মহেন্দ্র সরেন। আমি ভারত জাকাত সান্তাড় ᱯᱟᱹᱴᱷᱩᱣᱟᱹ ᱜᱟᱶᱛᱟ ᱡᱩᱵᱚ ᱥᱚᱝᱜᱚᱴᱷᱚᱱ ᱡᱩᱣᱟᱹᱱ ᱢᱟᱰᱣᱟᱨ ᱠᱮᱱᱫᱨᱤᱭᱚ ᱠᱚᱢᱤᱴᱤᱨ ᱥᱚᱢᱯᱟᱫᱚᱠ᱾ ᱟᱪᱪᱷᱟ ᱜᱚᱢᱠᱮ, ᱛᱮᱦᱮᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱᱟᱜ ᱡᱟᱦᱟᱸ ᱠᱟᱹᱢᱤ ᱦᱚᱨᱟ ᱥᱟᱵ ᱞᱮᱱᱟ ᱰᱤᱟᱭ ᱚᱯᱷᱤᱥ ᱜᱷᱮᱨᱟᱣ, ᱱᱚᱣᱟ ᱜᱷᱮᱨᱟᱣ ᱠᱟᱹᱢᱤ ᱦᱚᱨᱟ ᱨᱮ ᱟᱯᱮ ᱠᱚ ᱥᱮᱛᱟᱜ ᱠᱷᱚᱱ ᱱᱚᱜᱼᱚᱭ ᱡᱮ ᱜᱚᱲᱚ ᱨᱮ ᱢᱮᱱᱟᱜ ᱯᱮᱭᱟ, ᱢᱩᱪᱟᱹᱫ ᱫᱷᱟᱹᱨᱤᱡ ᱪᱮᱫ ᱚᱨᱡᱚ ᱯᱮ ᱧᱟᱢ ᱠᱮᱜᱼᱟ? ᱛᱮᱦᱮᱧ ᱠᱚᱭᱮᱠ ᱫᱤᱱ ᱫᱷᱚᱨᱮ ᱟᱵᱚ ᱱᱚᱣᱟ ᱡᱟᱦᱟᱸ ᱫᱚᱨᱯᱚᱥᱞᱟ ᱤᱱᱴᱤᱜᱨᱮᱴᱮᱰ ᱜᱚᱵᱷᱚᱨᱱᱢᱮᱱᱴ ᱦᱟᱭ ᱥᱠᱩᱞ ᱨᱮ ᱡᱟᱦᱟᱸ ᱥᱟᱶᱛᱟᱞᱤ ᱢᱤᱰᱤᱭᱟᱢ ᱛᱮ ᱡᱟᱦᱟᱸ ᱯᱟᱹᱴᱷᱩᱣᱟᱹ ᱠᱚᱣᱟᱜ ᱡᱟᱦᱟᱸ ᱥᱚᱢᱚᱥᱥᱟ ᱦᱩᱭᱩᱜ ᱠᱟᱱᱟ, ᱱᱚᱰᱮ ᱢᱟᱱᱮ ᱥᱤᱠᱠᱷᱚᱠ ᱥᱤᱠᱠᱷᱤᱠᱟ ᱨᱮᱭᱟᱜ ᱥᱟᱶᱛᱟᱞᱤ ᱢᱤᱰᱤᱭᱟᱢ ᱨᱮ ᱚᱵᱷᱟᱵᱽ ᱢᱮᱱᱟᱜ ᱟᱠᱟᱫᱟ᱾ ᱛᱮᱦᱮᱧ ᱮᱢᱚᱱ ᱚᱵᱚᱥᱛᱷᱟ ᱦᱩᱭ ᱠᱟᱱᱟ, ᱛᱮᱦᱮᱧ ᱡᱟᱦᱟᱸ ᱵᱚᱪᱷᱚᱨ ᱨᱮᱭᱟᱜ ᱢᱩᱪᱟᱹᱫ ᱫᱤᱱ ᱠᱟᱱᱟ, ᱛᱮᱦᱮᱧ ᱮᱰᱢᱤᱥᱚᱱ ᱨᱮᱭᱟᱜ ᱥᱚᱢᱚᱭ ᱦᱩᱭ ᱠᱟᱱᱟ᱾ ᱛᱮᱦᱮᱧ ᱱᱩᱠᱩ ᱜᱟᱨᱡᱮᱱ ᱠᱚᱠᱚ ᱵᱚᱛᱚᱨᱚᱜ ᱠᱟᱱᱟ ᱡᱮ ᱛᱮᱦᱮᱧ ᱱᱚᱰᱮ ᱡᱮᱦᱮᱛᱩ ᱢᱟᱥᱴᱟᱨ ᱠᱚ ᱵᱟᱹᱱᱩᱜ ᱠᱚᱣᱟ, ᱛᱮᱦᱮᱧ ᱛᱟᱦᱚᱞᱮ ᱱᱚᱰᱮ ᱠᱷᱚᱱᱟᱜ ᱵᱚᱱ ᱩᱰᱩᱠ ᱠᱚᱣᱟ ᱵᱚᱱ᱾ ᱛᱟᱦᱚᱞᱮ ᱪᱮᱫ ᱟᱞᱳᱪᱚᱱᱟ ᱦᱩᱭᱱᱟ, ᱛᱮᱦᱮᱧ ᱜᱟᱨᱡᱮᱱ ᱠᱚ ᱟᱞᱳᱪᱚᱱᱟ ᱦᱩᱭᱩᱜ ᱠᱟᱱᱟ, ᱛᱟᱦᱚᱞᱮ ᱪᱮᱫ ᱵᱚᱱ ᱪᱤᱠᱟᱹᱭᱟᱵᱚᱱ, ᱱᱚᱝᱠᱟᱱ ᱚᱵᱚᱥᱛᱷᱟ ᱠᱷᱟᱱ ᱫᱚ ᱵᱷᱚᱵᱤᱥᱥᱚᱛ ᱨᱮᱫᱚ ᱟᱹᱰᱤ ᱚᱥᱩᱵᱤᱫᱷᱟ ᱦᱩᱭᱩᱜ ᱛᱟᱵᱚᱱᱟ᱾ ᱛᱟᱦᱚᱞᱮ ᱜᱟᱨᱡᱮᱱ ᱠᱚ ᱟᱞᱳᱪᱚᱱᱟ ᱦᱩᱭᱱᱟ, ᱟᱞᱳᱪᱚᱱᱟ ᱠᱟᱛᱮ ᱚᱱᱟ ᱥᱟᱶᱛᱮ ᱯᱟᱹᱴᱷᱩᱣᱟᱹ ᱜᱟᱶᱛᱟ ᱜᱚᱲᱚ ᱥᱚᱯᱚᱦᱚᱫ ᱨᱮ ᱢᱮᱱᱟᱜ ᱠᱚᱣᱟ᱾ ᱟᱵᱚ ᱡᱳᱣᱛᱷᱚ ᱠᱟᱛᱮ ᱛᱮᱦᱮᱧ ᱟᱹᱰᱤ ᱢᱟᱨᱟᱝ ᱠᱟᱹᱢᱤ ᱦᱚᱨᱟ ᱵᱚᱱ ᱥᱟᱵ ᱟᱠᱟᱫᱟ᱾ ᱥᱟᱵ ᱠᱟᱛᱮ ᱛᱮᱦᱮᱧ ᱡᱷᱟᱲᱜᱨᱟᱢ 10ᱴᱟ ᱥᱮᱫ ᱵᱚᱱ, 10ᱴᱟ, 10:30 ᱥᱮᱫ ᱵᱚᱱ ᱥᱮᱴᱮᱨ ᱟᱠᱟᱫᱟ᱾ ᱛᱮᱦᱮᱧ ᱧᱤᱫᱟᱹ ᱯᱨᱟᱭ 10:30ᱴᱟ ᱜᱟᱱ ᱵᱟᱡᱟᱜ ᱠᱟᱱᱟ, ᱯᱨᱟᱭ 11ᱴᱟ ᱜᱟᱱ, 10:30ᱴᱟ ᱠᱷᱚᱱ 11ᱴᱟ᱾ ᱛᱚᱵᱮ ᱛᱮᱦᱮᱧ ᱫᱷᱟᱹᱵᱤᱡ ᱛᱮ DIC ᱥᱟᱦᱮᱵᱽ ᱡᱟᱦᱟᱸ ᱟᱥᱥᱟᱥ ᱮ ᱮᱢᱟᱜ ᱵᱚᱱᱟᱭ, ᱟᱵᱚ 15 ᱫᱤᱱ ᱢᱚᱫᱽᱫᱷᱮ ᱨᱮ ᱥᱟᱵᱡᱮᱠᱴ ᱵᱷᱤᱛᱛᱤᱠ ᱢᱟᱥᱴᱟᱨ ᱮ ᱱᱤᱭᱳᱜᱽ ᱠᱚᱣᱟᱭ᱾ ᱱᱚᱣᱟ ᱨᱮ ᱜᱟᱨᱡᱮᱱ ᱠᱚ ᱛᱤᱱᱟᱹᱜ, ᱢᱟᱱᱮ, ᱨᱟᱹᱥᱠᱟᱹ ᱥᱮ ᱜᱚᱨᱚᱵᱽ ᱯᱮ ᱟᱴᱠᱟᱨ ᱮᱫᱟ ᱡᱮ ᱚᱨᱡᱚ ᱢᱤᱫ ᱫᱤᱱ ᱛᱮᱯᱮ ᱧᱟᱢ ᱠᱟᱜᱼᱟ? ᱠᱟᱛᱷᱟ ᱠᱚ ᱟᱸᱡᱚᱢ ᱠᱟᱛᱮ ᱠᱷᱩᱵ ᱨᱟᱹᱥᱠᱟᱹ ᱞᱮ ᱵᱩᱡᱷᱟᱹᱣ ᱮᱫᱟ᱾ ᱮᱵᱚᱝ ᱛᱮᱦᱮᱧ ᱟᱥᱟ ᱠᱚᱨᱮ ᱡᱮ ᱡᱟᱦᱟᱸ ᱟᱥᱥᱟᱥ ᱮ ᱮᱢ ᱠᱟᱫᱟᱭ, ᱠᱟᱹᱢᱤ ᱦᱚᱨᱟ ᱫᱚ ᱞᱟᱦᱟᱭᱟᱭ᱾ ᱛᱟᱦᱚᱞᱮ ᱦᱟᱯᱮᱱ ᱫᱤᱱ ᱨᱮ ᱟᱵᱚ ᱵᱷᱚᱵᱤᱥᱥᱚᱛ ᱨᱮ ᱟᱨᱚ ᱦᱟᱯᱮᱱ ᱫᱤᱱ ᱨᱮ ᱡᱟᱦᱟᱸ ᱜᱤᱫᱽᱨᱟᱹ ᱠᱚ ᱦᱟᱨᱟ ᱵᱩᱨᱩᱜ ᱠᱟᱱᱟ, ᱱᱩᱠᱩ ᱦᱚᱸ ᱚᱞᱚᱜ ᱯᱟᱲᱦᱟᱜ ᱨᱮᱭᱟᱜ ᱫᱟᱣ ᱠᱚ ᱧᱟᱢᱟ᱾ ᱠᱷᱩᱵ ᱨᱟᱹᱥᱠᱟᱹ ᱠᱚ ᱵᱩᱡᱷᱟᱹᱣ ᱮᱫᱟ ᱜᱟᱨᱡᱮᱱ ᱠᱚ, ᱟᱨ ᱡᱟᱦᱟᱸ ᱠᱚ ᱯᱟᱲᱦᱟᱜ ᱠᱟᱱᱟ ᱯᱟᱹᱴᱷᱩᱣᱟᱹ ᱠᱚ, ᱱᱩᱠᱩ ᱦᱚᱸ ᱠᱷᱩᱵ ᱨᱟᱹᱥᱠᱟᱹ ᱠᱚ ᱵᱩᱡᱷᱟᱹᱣ ᱮᱫᱟ᱾ ᱱᱚᱰᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱ ᱥᱮᱛᱟᱜ ᱠᱷᱚᱱ ᱡᱟᱦᱟᱸ DI ᱜᱷᱮᱨᱟᱣ ᱠᱚᱨᱢᱚᱥᱩᱪᱤ ᱯᱮ ᱥᱟᱵ ᱞᱮᱫ ᱫᱚ, ᱱᱚᱣᱟ ᱢᱩᱪᱟᱹᱫ ᱪᱮᱫ ᱟᱥᱥᱟᱥ ᱯᱮ ᱧᱟᱢ ᱠᱮᱫᱟ ᱥᱮ DI ᱪᱮᱫ ᱯᱨᱚᱛᱤᱥᱨᱩᱛᱤ ᱮᱢᱟ ᱵᱚᱱᱟ? ᱛᱮᱦᱮᱧ ᱡᱟᱦᱟᱸ ᱥᱮᱛᱟᱜ ᱠᱷᱚᱱᱟᱜ ᱱᱚᱣᱟ DI ᱜᱷᱮᱨᱟᱣ ᱠᱚᱨᱢᱚᱥᱩᱪᱤ ᱥᱟᱵ ᱞᱮᱱᱟ, ᱢᱩᱪᱟᱹᱫ ᱫᱷᱟᱹᱨᱤᱡ ᱛᱮ ᱡᱟᱦᱟᱸ ᱚᱨᱡᱚ ᱧᱟᱢ ᱮᱱᱟ, ᱚᱱᱟ ᱫᱚ ᱱᱚᱣᱟ ᱚᱨᱡᱚ ᱥᱟᱠᱟᱢ ᱛᱮ ᱱᱚᱣᱟ ᱜᱮ ᱮᱢ ᱠᱮᱫᱟ ᱡᱮ ᱡᱟᱦᱟᱸ ᱱᱚᱣᱟ ᱫᱚᱨᱠᱚᱥᱤᱞᱟ ᱤᱱᱴᱤᱜᱨᱮᱴᱮᱰ ᱡᱟᱦᱟᱸ ᱜᱚᱵᱷᱚᱨᱱᱢᱮᱱᱴ ᱥᱠᱩᱞ ᱨᱮ ᱡᱟᱦᱟᱸ ᱟᱱᱟᱴ ᱛᱟᱦᱮᱸ ᱠᱟᱱᱟ ᱢᱟᱪᱮᱫ ᱨᱮᱱᱟᱜ, ᱚᱱᱟ ᱫᱚ ᱟᱡ DI ᱥᱟᱦᱮᱵᱽ ᱮ ᱞᱟᱹᱭ ᱠᱮᱫᱟ ᱡᱮ ᱟᱠᱚ ᱡᱟᱦᱟᱸ ᱩᱨᱫᱷᱚᱛᱚᱱ ᱠᱚᱨᱛᱨᱤᱯᱚᱠᱠᱷᱚ ᱢᱮᱱᱟᱜ ᱠᱚᱣᱟ, ᱥᱟᱱᱟᱢ ᱟᱠᱚ ᱟᱞᱳᱪᱚᱱᱟ ᱠᱟᱛᱮ 15 ᱫᱤᱱ ᱢᱚᱫᱽᱫᱷᱮ ᱛᱮ ᱱᱚᱣᱟ ᱢᱟᱪᱮᱫ ᱨᱮᱱᱟᱜ ᱡᱟᱦᱟᱸ ᱜᱷᱟᱸᱜᱚᱴ, ᱚᱱᱟ 15 ᱫᱤᱱ ᱢᱚᱫᱽᱫᱷᱮ ᱨᱮ ᱟᱠᱚ ᱚᱱᱟ ᱠᱚ ᱟᱱᱟᱴ ᱠᱚ ᱥᱚᱞᱦᱮᱭᱟ᱾ ᱟᱨ ᱱᱚᱣᱟ ᱡᱮᱞᱟ, ᱱᱚᱣᱟ ᱡᱷᱟᱲᱜᱨᱟᱢ ᱡᱮᱞᱟ ᱛᱟᱹᱨᱤ ᱨᱮ ᱟᱨᱦᱚᱸ ᱟᱭᱢᱟ ᱡᱟᱦᱟᱸ ᱥᱟᱱᱛᱟᱲᱤ ᱢᱤᱰᱤᱭᱟᱢ ᱢᱮᱱᱟᱜᱼᱟ ᱥᱠᱩᱞ ᱠᱚ, ᱚᱱᱟ ᱠᱚᱦᱚᱸ ᱢᱤᱱᱤᱢᱟᱢ ᱜᱟᱞᱢᱟᱨᱟᱣ ᱦᱩᱭᱱᱟ, ᱚᱱᱟ ᱠᱚᱦᱚᱸ ᱟᱡ ᱮ ᱧᱮᱞᱟ᱾ ᱟᱨ ᱥᱟᱶᱛᱮ ᱱᱤᱭᱟᱹ ᱦᱚᱸᱭ ᱞᱟᱹᱭ ᱠᱮᱫᱟ ᱡᱮ ᱱᱚᱣᱟ ᱡᱮᱞᱟ ᱨᱮ ᱡᱟᱦᱟᱸ ᱠᱚᱨᱮ ᱥᱠᱩᱞ ᱢᱮᱱᱟᱜᱼᱟ, ᱦᱚᱭᱛᱳ ᱚᱱᱟ ᱡᱟᱦᱟᱸ ᱠᱚᱨᱮ ᱦᱚᱭᱛᱳ ᱠᱤᱪᱷᱩ ᱢᱟᱪᱮᱫ ᱠᱚᱠᱚ ᱠᱚᱢ ᱜᱮᱭᱟ, ᱚᱱᱟ ᱠᱚᱨᱮ ᱦᱚᱸ ᱚᱠᱟ ᱞᱮᱠᱟ ᱠᱟᱛᱮ ᱟᱨᱦᱚᱸ ᱢᱟᱥᱴᱟᱨ ᱛᱩᱨᱚᱱᱛ ᱥᱚᱢᱟᱫᱷᱟᱱ ᱜᱟᱱᱚᱜᱼᱟ, ᱚᱸᱰᱮ ᱟᱹᱜᱩ ᱠᱟᱛᱮ ᱯᱚᱴᱷᱚᱱ ᱯᱟᱴᱷᱚᱱ ᱠᱚ, ᱚᱱᱟ ᱠᱚᱦᱚᱸ ᱚᱱᱟᱭ ᱞᱟᱹᱭ ᱥᱚᱫᱚᱨ ᱠᱮᱫᱟ᱾ ᱟᱯᱮ ᱜᱟᱶᱛᱟ ᱯᱟᱦᱴᱟ ᱠᱷᱚᱱ ᱪᱮᱫ, ᱢᱟᱱᱮ, ᱛᱤᱱᱟᱹᱜ ᱱᱚᱣᱟ ᱨᱮ ᱨᱟᱹᱥᱠᱟᱹ ᱯᱮ ᱥᱚᱫᱚᱨ ᱫᱟ ᱥᱮ? ᱨᱟᱹᱥᱠᱟᱹ ᱞᱟᱹᱭ ᱛᱮᱫᱚ ᱦᱟᱸᱜ ᱟᱞᱮ ᱴᱟᱭᱤᱢ ᱞᱮ ᱮᱢ ᱠᱟᱣᱫᱮᱭᱟ ᱢᱤᱱᱤᱢᱟᱢ, ᱫᱚᱢᱮ ᱨᱟᱹᱥᱠᱟᱹ ᱫᱚ ᱵᱟᱝ, ᱪᱮᱫᱟᱜ ᱥᱮ ᱵᱟᱝ ᱢᱤᱫ ᱟᱞᱮ ᱥᱮᱛᱟᱜ ᱠᱷᱚᱱᱟᱜ ᱱᱚᱣᱟ ᱠᱟᱹᱢᱤ ᱦᱚᱨᱟ ᱨᱮ ᱟᱞᱮ ᱞᱮ ᱡᱚᱦᱚᱲ ᱞᱮᱱᱟ, ᱢᱮᱱᱠᱷᱟᱱ ᱚᱱᱟ ᱠᱟᱹᱢᱤ ᱦᱚᱨᱟ ᱱᱚᱜᱼᱚᱭ ᱱᱤᱛ ᱱᱟ ᱚᱱᱟ ᱨᱮᱱᱟᱜ ᱢᱤᱫᱴᱟᱝ ᱟᱞᱮ ᱚᱨᱡᱚ ᱞᱮ ᱧᱟᱢ ᱠᱮᱫᱟ᱾ ᱱᱚᱣᱟ ᱞᱟᱹᱭᱛᱮ ᱫᱚᱢᱮ ᱨᱟᱹᱥᱠᱟᱹ ᱫᱚ ᱵᱟᱝ, ᱟᱨ ᱢᱤᱱᱤᱢᱟᱢ ᱱᱚᱜᱼᱚᱭ 15 ᱫᱤᱱ ᱴᱟᱭᱤᱢ ᱮᱢ ᱠᱟᱫ ᱞᱮᱭᱟᱭ᱾ ᱱᱚᱣᱟ 15 ᱫᱤᱱ ᱢᱚᱫᱽᱫᱷᱮ ᱨᱮ ᱡᱩᱫᱤ ᱚᱱᱟ ᱨᱮᱱᱟᱜ ᱥᱚᱢᱚᱥᱥᱟ ᱥᱚᱢᱟᱫᱷᱟᱱᱟᱭ, ᱟᱨᱦᱚᱸ ᱫᱚᱢᱮ ᱜᱮᱞᱮ ᱨᱟᱹᱥᱠᱟᱹᱜᱼᱟ᱾ ᱵᱟᱭ ᱪᱟᱱᱥ ᱡᱩᱫᱤ ᱚᱱᱟ 15 ᱫᱤᱱ ᱵᱷᱤᱛᱤᱨ ᱛᱮ ᱥᱚᱢᱚᱥᱥᱟ ᱥᱚᱢᱟᱫᱷᱟᱱ ᱵᱟᱝ ᱦᱩᱭ ᱞᱮᱱᱟ, ᱟᱯᱮ ᱜᱟᱶᱛᱟ ᱯᱟᱦᱴᱟ ᱠᱷᱚᱱ ᱪᱮᱫ ᱯᱮ ᱞᱟᱹᱭ? ᱟᱞᱮ 15 ᱫᱤᱱ ᱴᱟᱭᱤᱢ ᱞᱮ ᱮᱢ ᱠᱟᱣᱫᱮᱭᱟ᱾ 15 ᱫᱤᱱ ᱡᱚᱠᱷᱚᱱ ᱜᱮ 16 ᱫᱤᱱ ᱧᱩᱨᱩᱜᱼᱟ, ᱚᱱᱟ ᱫᱚ ᱟᱨᱦᱚᱸ ᱮᱠᱫᱚᱢ ᱱᱚᱣᱟ ᱠᱮᱴᱮᱡ ᱠᱷᱚᱱ ᱠᱮᱴᱮᱡ ᱢᱤᱫᱴᱟᱝ ᱟᱱᱫᱳᱞᱚᱱ ᱥᱮ ᱢᱤᱫᱴᱟᱝ ᱨᱟᱸᱜᱟᱣᱱᱟ ᱟᱞᱮ ᱥᱟᱯᱲᱟᱣᱟᱞᱮ 16 ᱫᱤᱱ ᱨᱮ᱾ ᱟᱢᱟᱜ ᱧᱩᱛᱩᱢ? ᱤᱧᱟᱹᱜ ᱧᱩᱛᱩᱢ ᱢᱩᱱᱥᱤᱨᱟᱢ ᱢᱩᱨᱢᱩ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱯᱨᱮᱥᱤᱰᱮᱱᱴ᱾